ᱨᱟᱠᱷᱟ ᱫᱚᱦᱚ ᱵᱟᱠᱷᱚᱞ ᱥᱮ ᱢᱤᱭᱩᱡᱤᱭᱟᱢ, ᱱᱚᱣᱟ ᱚᱠᱟ ᱞᱮᱠᱟᱱ ᱠᱩᱠᱢᱩ ᱥᱮ ᱱᱚᱜᱼᱚᱭ ᱯᱮ ᱠᱷᱩᱞᱟᱹᱣ ᱟᱠᱟᱫ, ᱱᱚᱰᱮ ᱡᱟᱦᱟᱸ ᱠᱚ ᱟᱵᱚᱣᱟᱜ ᱥᱚᱢᱟᱡᱽ ᱥᱚᱸᱜᱮ ᱛᱮ ᱡᱚᱯᱲᱟᱣ ᱢᱮᱱᱟᱜ, ᱡᱚᱛᱚ ᱜᱮ ᱱᱚᱝᱠᱟᱱᱟᱜ ᱢᱮᱱᱟᱜᱼᱟ᱾ ᱟᱨᱦᱚᱸ ᱱᱚᱝᱠᱟᱱᱟᱜ ᱡᱟᱦᱟᱸ ᱫᱚ ᱢᱤᱫ ᱵᱟᱨ ᱵᱟᱹᱱᱩᱜᱼᱟ, ᱥᱮ ᱱᱚᱜᱼᱚᱭ ᱯᱮ ᱠᱷᱩᱞᱟᱹᱣ ᱟᱠᱟᱫ, ᱱᱚᱣᱟ ᱨᱮ ᱟᱯᱮᱭᱟᱜ ᱡᱚᱥ ᱛᱮᱫ ᱫᱚ ᱪᱮᱫ ᱠᱟᱱᱟ? ᱟᱞᱮ ᱟᱹᱛᱩ ᱵᱤᱥᱴᱩᱯᱟᱴᱤ, ᱚᱠᱟ ᱫᱚ ᱱᱚᱣᱟ ᱵᱤᱨᱵᱷᱩᱢ ᱡᱮᱞᱟ ᱨᱮ ᱢᱮᱱᱟᱜ, ᱱᱚᱰᱮ ᱢᱤᱫᱴᱮᱱ ᱢᱤᱭᱩᱡᱤᱭᱟᱢ ᱚᱯᱷ ᱥᱟᱱᱛᱟᱞ ᱠᱟᱞᱪᱟᱨ, ᱤᱝᱨᱮᱡᱤ ᱛᱮ ᱱᱚᱣᱟ ᱫᱚ ᱠᱟᱛᱷᱟ ᱠᱟᱱᱟ, ᱟᱨ ᱦᱚᱲ ᱛᱮᱫᱚ ᱞᱮ ᱢᱮᱛᱟᱜ ᱠᱟᱱᱟ ᱟᱹᱨᱤᱪᱟᱹᱞᱤ ᱨᱟᱹᱠᱷᱤ ᱡᱚᱜᱟᱣ ᱵᱟᱠᱷᱚᱞ᱾ ᱛᱚ ᱢᱤᱭᱩᱡᱤᱭᱟᱢ ᱥᱟᱵᱟᱫ ᱡᱚᱠᱷᱚᱱ ᱜᱮᱵᱚᱱ ᱟᱸᱡᱚᱢᱟ, ᱩᱱ ᱡᱚᱠᱷᱮᱡ ᱜᱮ ᱟᱵᱚᱣᱟᱜ ᱢᱚᱱ ᱨᱮ ᱢᱤᱫᱴᱮᱱ ᱪᱷᱚᱵᱤ, ᱢᱤᱫᱴᱮᱱ ᱪᱤᱛᱟᱹᱨ ᱢᱮᱫ ᱥᱟᱢᱟᱝ ᱨᱮ ᱦᱤᱡᱩᱜᱼᱟ᱾ ᱚᱱᱟ ᱫᱚ ᱦᱩᱭᱩᱜ ᱠᱟᱱᱟ, ᱡᱟᱦᱟᱸᱭ ᱢᱤᱭᱩᱡᱤᱭᱟᱢ ᱠᱚᱵᱚᱱ ᱫᱟᱬᱟ ᱵᱟᱲᱟ ᱟᱠᱟᱫᱟ ᱠᱳᱞᱠᱟᱛᱟ ᱥᱮ ᱮᱢᱟᱱ ᱠᱚᱨᱮ, ᱧᱮᱞᱟᱵᱚᱱ ᱚᱸᱰᱮ ᱫᱚ ᱰᱷᱮᱨ ᱠᱟᱭᱛᱮ ᱚᱱᱮ ᱰᱟᱭᱱᱳᱥᱚᱨᱟᱜ ᱡᱟᱝ ᱠᱚ ᱡᱷᱤᱞᱟᱹ ᱢᱮᱱᱟᱜᱼᱟ, ᱠᱩᱞ ᱛᱟᱹᱨᱩᱵᱟᱜ ᱦᱟᱨᱛᱟ ᱠᱚ ᱡᱷᱤᱞᱟᱹ ᱢᱮᱱᱟᱜᱼᱟ, ᱥᱮ ᱱᱟᱱᱟ ᱦᱩᱱᱟᱹᱨ ᱢᱟᱨᱮ ᱫᱷᱤᱨᱤ, ᱠᱤᱞᱦᱟᱫ, ᱵᱤᱧ ᱠᱤᱫᱤᱧ ᱪᱤᱞᱤ ᱠᱚᱠᱚ ᱢᱟᱨᱮ ᱟᱨ ᱜᱚᱡ ᱟᱱ ᱠᱚ ᱠᱚ ᱫᱚᱦᱚ ᱵᱟᱲᱟ ᱟᱠᱟᱫ ᱠᱚᱣᱟ, ᱩᱱᱠᱩᱣᱟᱜ ᱡᱟᱝ ᱦᱟᱨᱛᱟ ᱮᱢᱟᱱ ᱠᱚ᱾ ᱟᱫᱚ ᱱᱚᱣᱟ ᱡᱚᱠᱷᱚᱱ ᱱᱚᱣᱟ ᱠᱟᱛᱷᱟ ᱵᱚᱱ ᱟᱸᱡᱚᱢᱟ, ᱚᱱᱟ ᱠᱚ ᱪᱷᱚᱵᱤ ᱜᱮ ᱟᱵᱚ ᱫᱚ ᱫᱤᱥᱟᱹ ᱦᱮᱡ ᱟᱵᱚᱱᱟ᱾ ᱟᱫᱚ ᱦᱚᱲ ᱟᱛᱩ ᱨᱮ ᱱᱚᱝᱠᱟᱱᱟᱜ ᱢᱤᱫᱴᱮᱱ ᱢᱤᱭᱩᱡᱤᱭᱟᱢ ᱮᱦᱚᱵ ᱦᱩᱭ ᱠᱟᱱᱟ, ᱱᱚᱣᱟ ᱫᱚ ᱪᱮᱫᱟᱜ? ᱟᱹᱰᱤ ᱟᱭᱢᱟ ᱦᱚᱲ ᱠᱚ ᱠᱩᱞᱤᱭᱟ, ᱢᱮᱱ ᱠᱚ, "ᱟᱵᱚ ᱢᱟ ᱡᱤᱣᱮᱫ ᱜᱮ ᱢᱮᱱᱟᱜ ᱵᱚᱱ, ᱮᱱᱦᱚᱸ ᱪᱮᱫᱟᱜ ᱱᱚᱜᱼᱚ ᱱᱚᱝᱠᱟᱱᱟᱜ ᱦᱚᱲ ᱦᱚᱯᱚᱱᱟᱜ ᱡᱤᱱᱤᱥ ᱱᱚᱰᱮ ᱵᱚᱱ ᱫᱚᱦᱚᱭᱮᱫᱟ? ᱱᱚᱣᱟ ᱨᱮᱱᱟᱜ ᱥᱚᱝᱡᱳᱜᱽ ᱪᱮᱫ? ᱱᱚᱣᱟ ᱥᱚᱢᱯᱚᱨᱠᱚ ᱪᱮᱫ? ᱟᱨ ᱟᱵᱚᱣᱟᱜ ᱱᱟᱦᱟᱜ ᱩᱛᱱᱟᱹᱣ ᱥᱮᱞᱮᱫ ᱱᱚᱜᱼᱚ ᱱᱚᱣᱟ ᱢᱤᱭᱩᱡᱤᱭᱟᱢ ᱥᱮ ᱱᱚᱣᱟ ᱵᱟᱠᱷᱚᱞ ᱡᱟᱦᱟᱸᱴᱟᱜ ᱵᱮᱱᱟᱣ ᱟᱠᱟᱱ, ᱱᱚᱣᱟ ᱨᱮᱱᱟᱜ ᱪᱮᱫ ᱥᱚᱢᱯᱚᱨᱠᱚ ᱢᱮᱱᱟᱜᱼᱟ?" ᱱᱚᱣᱟ ᱥᱟᱯᱟᱛᱮᱧ ᱢᱮᱱᱟ ᱡᱮ ᱥᱮᱫᱟᱭ ᱟᱵᱚ ᱦᱚᱲ ᱥᱮ ᱟᱵᱚᱨᱮᱱ ᱜᱤᱫᱽᱨᱟᱹ ᱠᱚ ᱟᱵᱚᱣᱟᱜ ᱟᱹᱨᱤᱪᱟᱹᱞᱤ ᱪᱤᱠᱟ ᱠᱚ ᱪᱮᱫ ᱮᱫ ᱛᱟᱦᱮᱸᱜᱼᱟ᱾ ᱱᱚᱜᱼᱚᱭ ᱡᱮ ᱛᱩᱢᱫᱟᱜ ᱴᱟᱢᱟᱠ ᱵᱚᱱ ᱥᱮᱬᱟᱭᱮᱫᱟ, ᱪᱮᱫ ᱟᱠᱟᱫᱟ ᱵᱚᱱ, ᱥᱮ ᱦᱚᱨᱚᱜ ᱵᱟᱸᱫᱮ, ᱥᱮ ᱚᱲᱟᱜ ᱫᱩᱣᱟᱹᱨ ᱵᱮᱱᱟᱣ, ᱥᱮ ᱟᱵᱚᱣᱟᱜ ᱮᱱᱮᱡ ᱥᱮᱨᱮᱧ, ᱜᱟᱢ ᱠᱩᱫᱩᱢ, ᱮᱢᱟᱱ ᱛᱮᱭᱟᱜ ᱜᱮ ᱡᱟᱦᱟᱸᱴᱟᱜ ᱵᱚᱱ ᱪᱮᱫ ᱟᱠᱟᱫ, ᱪᱤᱠᱟ ᱵᱚᱱ ᱪᱮᱫ ᱫᱚᱦᱚ ᱟᱠᱟᱫᱟ? ᱚᱱᱟ ᱫᱚᱵᱚᱱ ᱪᱮᱫ ᱫᱚᱦᱚ ᱟᱠᱟᱫᱟ᱾ ᱟᱵᱚ ᱫᱚ ᱩᱱ ᱡᱚᱠᱷᱮᱡ ᱟᱛᱳ ᱴᱚᱞᱟ ᱨᱮ ᱱᱚᱣᱟ ᱠᱚ ᱠᱟᱹᱢᱤ ᱨᱮ ᱥᱮᱞᱮᱫ ᱠᱟᱛᱮ ᱵᱚᱱ ᱪᱮᱫ ᱟᱠᱟᱫᱟ᱾ ᱥᱮᱫᱟᱭ ᱦᱟᱯᱲᱟᱢ ᱠᱚ ᱥᱮ ᱟᱵᱚᱨᱮᱱ ᱦᱟᱲᱟᱢ ᱵᱩᱰᱤᱜᱚ ᱠᱚ ᱡᱚᱠᱷᱚᱱ ᱠᱚ ᱛᱟᱦᱮᱸ ᱠᱟᱱᱟ ᱠᱟᱹᱴᱤᱡ ᱡᱚᱠᱷᱮᱡ ᱨᱮ, ᱩᱱᱠᱩ ᱴᱷᱮᱡ ᱫᱩᱲᱩᱵ ᱠᱟᱛᱮ ᱯᱟᱱᱛᱮ ᱠᱟᱛᱮ ᱚᱱᱟ ᱜᱟᱢ ᱠᱩᱫᱩᱢ ᱵᱚᱱ ᱪᱮᱫ ᱟᱠᱟᱫᱟ᱾ ᱥᱚᱨᱦᱟᱭ ᱵᱟᱯᱞᱟ ᱠᱚᱨᱮ ᱠᱩᱞᱦᱤ ᱨᱮ ᱩᱰᱩᱠ ᱠᱟᱛᱮ ᱛᱩᱢᱫᱟᱜ ᱴᱟᱢᱟᱠ ᱜᱚᱜ ᱠᱟᱛᱮ ᱪᱷᱟᱢᱰᱟ ᱞᱟᱛᱟᱨ ᱨᱮ ᱵᱚᱞᱚ ᱠᱟᱛᱮ ᱱᱚᱣᱟ ᱠᱚᱫᱚ ᱵᱚᱱ ᱪᱮᱫ ᱮᱫ ᱛᱟᱦᱮᱸᱜᱼᱟ᱾ ᱟᱨ ᱚᱱᱠᱟ ᱚᱱᱠᱟ ᱛᱮᱜᱮ ᱯᱟᱥᱮᱡ ᱱᱚᱣᱟ ᱠᱚ ᱟᱹᱨᱤᱪᱟᱹᱞᱤ ᱫᱚ ᱩᱱᱟᱹᱜ ᱥᱟᱭ ᱥᱟᱭ ᱥᱮᱨᱢᱟ ᱵᱚᱱ ᱜᱮᱢᱮᱨ ᱟᱹᱜᱩ ᱟᱠᱟᱫᱟ ᱱᱤᱛ ᱦᱚᱸ᱾ ᱟᱫᱚ ᱱᱮᱛᱟᱨ ᱧᱮᱞᱚᱜ ᱠᱟᱱᱟ, ᱟᱵᱚᱨᱮᱱ ᱜᱤᱫᱽᱨᱟᱹ ᱠᱚ ᱡᱚᱠᱷᱚᱱ ᱚᱞᱚᱜ ᱯᱟᱲᱦᱟᱜ ᱠᱚ ᱪᱟᱞᱟᱜ ᱠᱟᱱᱟ, ᱥᱠᱩᱞ ᱛᱮᱠᱚ ᱵᱚᱞᱚᱜ ᱠᱟᱱᱟ, ᱱᱚᱜᱼᱚ ᱱᱟ ᱚᱯᱥᱚᱨ ᱫᱚ ᱟᱫᱚ ᱵᱟᱠᱚ ᱧᱟᱢ ᱮᱫᱟ᱾ ᱥᱮᱛᱟᱜ ᱨᱮ ᱥᱠᱩᱞ, ᱦᱮᱡ ᱠᱟᱛᱮ ᱥᱠᱩᱞ ᱨᱮᱱᱟᱜ ᱜᱮ ᱯᱟᱲᱦᱟᱜ, ᱚᱠᱚᱭ ᱫᱚ ᱴᱤᱭᱩᱥᱚᱱ ᱠᱚ ᱪᱟᱞᱟᱜ ᱠᱟᱱᱟ, ᱚᱠᱚᱭ ᱫᱚ ᱦᱟᱱᱛᱮ ᱱᱟᱛᱮ ᱵᱟᱡᱟᱨ, ᱟᱨ ᱱᱮᱛᱟᱨ ᱢᱟ ᱢᱳᱵᱟᱭᱤᱞ ᱦᱮᱡ ᱠᱟᱱ, ᱢᱳᱵᱟᱭᱤᱞ ᱨᱮᱠᱚ ᱵᱚᱞᱚ ᱵᱟᱭ ᱠᱚᱜ ᱠᱟᱱ᱾ ᱟᱫᱚ ᱚᱱᱟ ᱱᱟᱜᱟᱢ ᱥᱮ ᱟᱹᱨᱤᱪᱟᱹᱞᱤ ᱨᱮᱱᱟᱜ ᱡᱟᱦᱟᱸᱴᱟᱜ ᱨᱮᱦᱮᱫ ᱛᱮᱫ, ᱚᱱᱟ ᱵᱟᱰᱟᱭ ᱨᱮᱱᱟᱜ ᱚᱯᱥᱚᱨ ᱵᱟᱵᱚ ᱧᱟᱢ ᱮᱫᱟ᱾ ᱫᱤᱠᱩ ᱠᱚᱫᱚ ᱱᱚᱣᱟ ᱨᱮᱱᱟᱜ ᱫᱚᱠᱚ ᱵᱮᱵᱚᱥᱛᱷᱟ ᱟᱠᱟᱫᱟ᱾ ᱩᱱᱠᱩ ᱫᱚᱠᱚ ᱪᱤᱠᱟᱹᱣ ᱟᱠᱟᱫᱟ, ᱥᱠᱩᱞ ᱠᱚᱞᱮᱡᱽ ᱨᱮᱜᱮ ᱯᱩᱛᱷᱤ ᱠᱚᱨᱮ ᱟᱠᱚᱣᱟᱜ ᱱᱟᱜᱟᱢ ᱠᱚ ᱟᱫᱮᱨ ᱟᱠᱟᱫᱟ, ᱮᱱᱮᱡ ᱥᱮᱨᱮᱧ ᱠᱚ ᱟᱫᱮᱨ ᱟᱠᱟᱫᱟ᱾ ᱩᱱᱠᱩᱣᱟᱜ ᱮᱱᱮᱡ ᱥᱮᱨᱮᱧ ᱨᱮᱭᱟᱜ ᱥᱠᱩᱞ ᱢᱮᱱᱟᱜ ᱛᱟᱠᱚᱣᱟ, ᱩᱱᱠᱩᱣᱟᱜ ᱤᱛᱤᱦᱟᱥ ᱥᱮ ᱱᱟᱜᱟᱢ ᱞᱟᱹᱭ ᱨᱮᱱᱟᱜ ᱠᱟᱹᱴᱤᱡ ᱠᱷᱚᱱᱟᱜ ᱠᱚ ᱥᱮᱬᱟ ᱟᱠᱚ ᱠᱟᱱᱟ᱾ ᱢᱮᱱᱠᱷᱟᱱ ᱟᱵᱚᱨᱮᱱ ᱜᱤᱫᱽᱨᱟᱹᱣᱟᱜ ᱫᱚ ᱪᱮᱫ ᱢᱮᱱᱟᱜᱼᱟ? ᱪᱮᱫ ᱦᱚᱸ ᱵᱟᱹᱱᱩᱜᱼᱟ᱾ ᱛᱚ ᱱᱚᱣᱟ, ᱢᱮᱱᱠᱷᱟᱱ ᱟᱵᱚᱣᱟᱜ ᱫᱚ ᱩᱱᱟᱹᱜ ᱠᱮᱴᱮᱡ ᱟᱨ ᱩᱨᱤᱡ ᱟᱨ ᱩᱱᱟᱹᱜ ᱫᱟᱲᱮᱭᱟᱱ ᱟᱹᱨᱤᱪᱟᱹᱞᱤ ᱢᱮᱱᱟᱜ ᱛᱟᱵᱚᱱᱟ, ᱱᱟᱜᱟᱢ ᱢᱮᱱᱟᱜ ᱛᱟᱵᱚᱱᱟ᱾ ᱱᱚᱣᱟ ᱛᱚ ᱟᱵᱚᱨᱮᱱ ᱜᱤᱫᱟᱹᱨ ᱯᱤᱫᱟᱹᱨ ᱠᱚ ᱵᱟᱰᱟᱭ ᱨᱮᱱᱟᱜ ᱡᱟᱹᱨᱩᱲ ᱢᱮᱱᱟᱜᱼᱟ᱾ ᱥᱠᱩᱞ ᱨᱮ ᱵᱟᱠᱚ ᱥᱮᱬᱟᱭᱮᱫᱟ, ᱟᱫᱚ ᱪᱤᱠᱟ ᱵᱚᱱ ᱪᱮᱫ ᱟᱠᱚᱣᱟ? ᱱᱚᱜᱼᱚ ᱱᱚᱣᱟ ᱦᱩᱫᱤᱥ ᱫᱚᱦᱚ ᱠᱟᱛᱮ ᱜᱮ ᱱᱚᱣᱟ ᱢᱤᱭᱩᱡᱤᱭᱟᱢ ᱥᱮ ᱡᱟᱦᱟᱸᱴᱟᱜ ᱟᱹᱨᱤᱪᱟᱹᱞᱤ ᱨᱟᱹᱠᱷᱤ ᱡᱚᱜᱟᱣ ᱵᱟᱠᱷᱳᱞ, ᱱᱚᱣᱟ ᱫᱚᱞᱮ ᱮᱛᱚᱦᱚᱵ ᱠᱟᱫᱟ᱾ ᱱᱚᱰᱮ ᱫᱚ 150ᱴᱤ ᱜᱟᱱ ᱱᱚᱝᱠᱟᱱᱟᱜ ᱟᱵᱚ ᱦᱚᱲ ᱦᱚᱯᱚᱱ ᱡᱤᱭᱚᱱ ᱨᱮᱭᱟᱜ ᱡᱟᱦᱟᱸᱴᱟᱜ ᱥᱟᱯᱟᱵ ᱠᱚ ᱢᱮᱱᱟᱜ ᱥᱮ ᱞᱟᱜᱟᱜ, ᱚᱱᱟᱜᱮ ᱱᱚᱰᱮ ᱫᱚᱦᱚ ᱢᱮᱱᱟᱜᱼᱟ᱾ ᱱᱚᱰᱮ ᱢᱚᱬᱮ ᱜᱚᱴᱮᱡ ᱦᱟᱹᱴᱤᱧ ᱨᱮᱞᱮ ᱫᱚᱦᱚ ᱟᱠᱟᱫᱟ, ᱡᱮᱢᱚᱱ ᱟᱵᱚᱣᱟᱜ ᱮᱱᱮᱡ ᱥᱮᱨᱮᱧ ᱨᱮᱭᱟᱜ ᱡᱟᱦᱟᱸᱴᱟᱜ ᱥᱟᱯᱟᱵ ᱠᱚ ᱢᱮᱱᱟᱜ, ᱛᱩᱢᱫᱟᱜ, ᱴᱟᱢᱟᱠ, ᱯᱟᱹᱭᱜᱟᱹᱱ, ᱦᱟᱱᱟ ᱱᱟᱣᱟ ᱦᱚᱨᱚᱜ ᱵᱟᱸᱫᱮ ᱨᱮᱱᱟᱜ ᱥᱟᱯᱟᱵ ᱠᱚ, ᱥᱮᱸᱫᱽᱨᱟ, ᱵᱟᱝ, ᱥᱤᱠᱟᱹᱨᱤᱭᱟᱹ ᱠᱚᱨᱮᱱᱟᱜ ᱥᱟᱯᱟᱵ ᱠᱚ, ᱚᱱᱟ ᱥᱟᱶᱛᱮ ᱫᱚ ᱱᱩᱠᱩ ᱫᱚ ᱦᱟᱹᱠᱩ ᱥᱮ ᱵᱤᱨ ᱠᱚᱨᱮᱱ ᱥᱮ ᱮᱢᱟᱱ ᱛᱮᱭᱟᱜ, ᱡᱮᱢᱚᱱ ᱜᱩᱰᱩ ᱯᱟᱹᱥᱤ, ᱠᱷᱟᱧᱪᱟ, ᱮᱴᱟᱜ ᱠᱚ᱾ ᱥᱟᱶᱛᱮ ᱢᱮᱱᱟᱜᱼᱟ ᱟᱵᱚᱣᱟᱜ ᱢᱟᱨᱮ ᱛᱷᱚᱲᱟ ᱪᱤᱛᱟᱹᱨ ᱨᱮᱱᱟᱜ ᱢᱤᱫᱴᱮᱱ ᱦᱟᱹᱴᱤᱧ ᱞᱮ ᱫᱚᱦᱚ ᱟᱠᱟᱫᱟ, ᱡᱮ ᱟᱵᱚ ᱛᱮᱦᱮᱧ ᱠᱷᱚᱱᱟᱜ 100 ᱥᱮᱨᱢᱟ ᱞᱟᱦᱟᱨᱮ ᱟᱵᱚᱨᱮᱱ ᱦᱚᱲ ᱦᱚᱯᱚᱱᱟᱜ ᱟᱛᱳ ᱠᱚ, ᱩᱱᱠᱩᱣᱟᱜ ᱟᱹᱨᱤᱪᱟᱹᱞᱤ ᱪᱮᱫ ᱞᱮᱠᱟ ᱛᱟᱦᱮᱸ ᱠᱟᱱᱟ, ᱱᱚᱣᱟ ᱠᱚ ᱪᱷᱚᱵᱤ ᱠᱚᱞᱮ ᱥᱟᱡᱟᱣ ᱫᱚᱦᱚ ᱟᱠᱟᱫᱟ᱾ ᱛᱚ ᱱᱚᱣᱟ ᱫᱚ, ᱱᱚᱜᱼᱚ ᱱᱚᱣᱟ ᱵᱟᱠᱷᱳᱞ ᱫᱚ ᱥᱮ ᱱᱚᱣᱟ ᱢᱤᱭᱩᱡᱤᱭᱟᱢ ᱫᱚ ᱟᱞᱮ ᱫᱚ ᱢᱤᱫᱴᱮᱱ ᱥᱤᱠᱷᱱᱟᱹᱛ ᱨᱮᱭᱟᱜ ᱵᱟᱠᱷᱳᱞ ᱞᱮᱠᱟᱞᱮ ᱧᱮᱞ ᱮᱫᱟ, ᱢᱤᱫᱴᱮᱱ ᱥᱠᱩᱞ ᱞᱮᱠᱟᱞᱮ, ᱟᱹᱨᱤᱪᱟᱹᱞᱤ ᱪᱮᱪᱮᱫ ᱥᱠᱩᱞ ᱞᱮᱠᱟᱞᱮ ᱧᱮᱞ ᱦᱚᱪᱚᱭᱮᱫᱟ, ᱡᱟᱦᱟᱸᱨᱮ ᱥᱠᱩᱞ ᱜᱤᱫᱽᱨᱟᱹ ᱱᱚᱰᱮ ᱠᱚ ᱦᱤᱡᱩᱜᱼᱟ ᱟᱨ ᱱᱚᱰᱮ ᱢᱤᱢᱤᱫ ᱜᱚᱴᱮᱡ ᱡᱟᱦᱟᱸᱴᱟᱜ ᱦᱟᱹᱴᱤᱧ ᱢᱮᱱᱟᱜ, ᱚᱱᱟ ᱵᱟᱵᱚᱫ ᱛᱮᱠᱚ ᱵᱟᱲᱟᱭᱟ, ᱪᱮᱫᱟᱠᱚ᱾ ᱯᱚᱛᱟᱢ ᱡᱷᱟᱢᱯᱟ ᱫᱚ ᱪᱮᱫ ᱠᱟᱱᱟ, ᱥᱮ ᱛᱟᱜᱟ ᱫᱚ ᱪᱮᱫ ᱠᱟᱱᱟ, ᱥᱮ ᱦᱟᱹᱥᱞᱤ ᱫᱚ ᱪᱮᱫ ᱠᱟᱱᱟ, ᱥᱮ ᱪᱟᱫᱚᱨ ᱵᱟᱫᱚᱱᱤ ᱡᱟᱦᱟᱸᱴᱟᱜ ᱮᱱᱮᱡ, ᱚᱱᱟ ᱫᱚ ᱪᱮᱫ ᱠᱟᱱ ᱛᱟᱵᱚᱱᱟ, ᱥᱮ ᱟᱨᱦᱚᱸ ᱜᱩᱰᱩ ᱯᱟᱹᱥᱤ ᱫᱚ ᱪᱮᱫ ᱠᱟᱱ ᱛᱟᱵᱚᱱᱟ᱾ ᱱᱚᱰᱮ ᱵᱩᱡᱷᱟᱹᱣ ᱨᱮᱭᱟᱜ ᱠᱩᱠᱞᱤ ᱦᱮᱡ ᱫᱟᱲᱮᱭᱟᱜᱼᱟ ᱡᱮ ᱱᱚᱣᱟ ᱠᱚ ᱵᱟᱰᱟᱭ ᱠᱟᱛᱮ ᱪᱮᱫ ᱦᱩᱭᱩᱜᱼᱟ᱾ ᱦᱩᱫᱤᱥ ᱞᱮᱠᱷᱟᱱ ᱵᱩᱡᱷᱟᱹᱣ ᱟᱵᱚᱱ ᱡᱮ ᱱᱚᱜᱼᱚᱭ ᱡᱮ ᱵᱟᱱᱟᱢ ᱠᱚ ᱢᱮᱱᱟᱜ, ᱠᱟᱛᱷᱟ ᱨᱤᱧ ᱞᱟᱹᱭᱫᱟ, ᱱᱚᱣᱟ ᱵᱟᱱᱟᱢ ᱫᱚ ᱮᱠᱮᱱ ᱵᱟᱱᱟᱢ ᱫᱚ ᱵᱟᱝ ᱠᱟᱱ ᱛᱟᱵᱚᱱᱟ᱾ ᱥᱮ ᱜᱩᱰᱩ ᱯᱟᱹᱥᱤᱢ ᱧᱮᱞ ᱠᱷᱟᱡ ᱮᱠᱮᱱ ᱜᱩᱰᱩ ᱯᱟᱹᱥᱤ ᱚᱱᱟ ᱵᱟᱵᱮᱨ ᱛᱮ, ᱢᱟᱫ ᱴᱷᱚᱸᱜᱟ ᱛᱮ ᱵᱮᱱᱟᱣ ᱠᱟᱱᱟ, ᱮᱠᱮᱱ ᱚᱱᱟ ᱫᱚ ᱵᱟᱝ ᱠᱟᱱᱟ᱾ ᱱᱚᱜᱼᱚ ᱱᱚᱣᱟ ᱵᱟᱱᱟᱢ ᱵᱷᱤᱛᱨᱤ ᱨᱮ ᱟᱵᱚ ᱦᱟᱯᱲᱟᱢ ᱠᱚᱣᱟᱜ ᱫᱤᱥ ᱦᱩᱫᱤᱥ, ᱟᱹᱠᱤᱞ ᱦᱟᱢᱮᱴ ᱢᱮᱱᱟᱜᱼᱟ, ᱵᱚᱞᱚ ᱢᱮᱱᱟᱜᱼᱟ, ᱟᱫᱮᱨ ᱢᱮᱱᱟᱜᱼᱟ, ᱵᱟᱭ ᱟᱠᱟᱱ ᱢᱮᱱᱟᱜᱼᱟ᱾ ᱢᱤᱫᱴᱮᱱ ᱵᱟᱱᱟᱢ ᱡᱚᱠᱷᱚᱱ ᱠᱚ ᱵᱮᱱᱟᱣ ᱠᱟᱫᱟ, ᱛᱤᱱᱟᱹᱜ ᱢᱚᱡᱽ ᱚᱱᱟᱨᱮ ᱪᱤᱛᱟᱹᱨ ᱢᱮᱱᱟᱜᱼᱟ, ᱵᱟᱝ? ᱢᱤᱫᱴᱮᱱ ᱜᱚᱜᱚ ᱦᱚᱲᱟᱜ ᱨᱩᱯ ᱠᱚ ᱫᱚᱦᱚ ᱠᱟᱫᱟ, ᱢᱮᱫᱦᱟ, ᱥᱮ ᱢᱤᱫᱴᱮᱱ ᱢᱟᱨᱟᱜ ᱨᱮᱱᱟᱜ ᱢᱩᱴᱷᱟᱹᱱ ᱠᱚ ᱟᱸᱠᱟᱣ ᱠᱟᱫᱟ᱾ ᱛᱟᱨᱯᱚᱨ ᱪᱮᱫ ᱞᱮᱠᱟ ᱵᱟᱱᱟᱢᱟᱜ ᱞᱟᱡ ᱢᱮᱱᱟᱜᱼᱟ, ᱠᱚᱲᱟᱢ ᱨᱮ ᱛᱤᱱᱟᱹᱜ ᱢᱚᱡᱽ ᱢᱚᱡᱽ ᱪᱤᱛᱟᱹᱨ, ᱥᱮ ᱥᱟᱱᱟᱢᱟᱜ ᱩᱱᱠᱩ ᱦᱩᱫᱤᱥ ᱠᱟᱛᱮ ᱚᱱᱟᱨᱮ ᱢᱤᱫᱴᱮᱱ ᱱᱟᱜᱟᱢ ᱢᱮᱱᱟᱜᱼᱟ ᱟᱨ ᱚᱱᱟᱨᱮ ᱟᱹᱠᱤᱞ ᱢᱮᱱᱟᱜᱼᱟ᱾ ᱥᱮ ᱟᱵᱚ ᱚᱸᱰᱮ ᱨᱟᱱ ᱨᱮᱦᱮᱫ ᱨᱮᱭᱟᱜ ᱛᱷᱚᱲᱟ ᱦᱟᱹᱴᱤᱧ ᱞᱮ ᱫᱚᱦᱚ ᱟᱠᱟᱫᱟ᱾ ᱥᱮ ᱜᱩᱰᱩ ᱯᱟᱹᱥᱤ ᱦᱚᱸᱧ ᱞᱟᱹᱭ ᱞᱮᱠᱷᱟᱱ, ᱜᱩᱰᱩ ᱯᱟᱹᱥᱤ ᱛᱤᱱᱟᱹᱜ ᱨᱚᱠᱚᱢᱟᱜ ᱜᱩᱰᱩ ᱢᱮᱱᱟᱜ ᱠᱚᱣᱟ, ᱵᱟᱝ? ᱢᱟᱫ ᱜᱩᱰᱩ, ᱵᱷᱩᱥ ᱜᱩᱰᱩ, ᱥᱮ ᱯᱤᱰᱷᱟᱹ ᱜᱩᱰᱩ, ᱟᱨ ᱩᱱᱠᱩᱣᱟᱜ ᱛᱤᱱᱟᱹᱜ ᱨᱚᱠᱚᱢ ᱪᱚᱨᱤᱛᱨᱚ ᱢᱮᱱᱟᱜᱼᱟ, ᱯᱷᱩᱴ ᱢᱮᱱᱟᱜ ᱛᱟᱠᱚᱣᱟ, ᱡᱩᱫᱟᱹ ᱡᱩᱫᱟᱹ ᱥᱚᱲᱚᱢᱟᱠᱚ ᱩᱱᱠᱩ, ᱟᱨ ᱡᱩᱫᱟᱹ ᱡᱩᱫᱟᱹ ᱜᱩᱰᱩ ᱯᱟᱹᱥᱤ ᱵᱮᱱᱟᱣ ᱠᱟᱱᱟ᱾ ᱟᱨ ᱟᱢ ᱱᱚᱣᱟ ᱤᱭᱟᱹᱢ ᱥᱟᱵ ᱞᱮᱠᱷᱟᱱ, ᱦᱟᱹᱠᱩ ᱥᱟᱵ ᱡᱟᱞ ᱠᱚ ᱥᱮ ᱜᱷᱩᱱᱤ ᱠᱚ, ᱡᱩᱫᱟᱹ ᱡᱩᱫᱟᱹ ᱦᱟᱹᱠᱩ ᱥᱟᱵ ᱨᱮᱱᱟᱜ ᱡᱩᱫᱟᱹ ᱡᱩᱫᱟᱹ ᱵᱟᱲ ᱢᱮᱱᱟᱜᱼᱟ᱾ ᱛᱟᱨᱯᱚᱨ ᱡᱩᱫᱟᱹ ᱡᱩᱫᱟᱹ, ᱪᱮᱫ ᱤᱧ ᱞᱟᱹᱭᱟ, ᱚᱱᱟ ᱦᱟᱹᱠᱩ ᱠᱷᱚᱪᱟ ᱠᱚ ᱞᱟᱹᱜᱤᱫ ᱡᱩᱫᱟᱹ ᱡᱩᱫᱟᱹ, ᱜᱤᱛᱤᱞ ᱨᱮ ᱪᱤᱞᱤ ᱦᱟᱹᱠᱩ ᱠᱚ ᱛᱟᱦᱮᱱ, ᱚᱱᱟ ᱠᱷᱚᱪᱟᱣᱟᱜ ᱡᱩᱫᱟᱹ, ᱫᱟᱜ ᱨᱮᱠᱚ ᱪᱟᱢᱯᱤᱞ ᱠᱚᱜ ᱠᱷᱟᱱ ᱩᱱᱠᱩ ᱦᱟᱹᱠᱩ ᱥᱟᱵ ᱨᱮᱭᱟᱜ ᱠᱷᱚᱪᱟ ᱡᱩᱫᱟᱹ, ᱡᱟᱦᱟᱸᱭ ᱛᱚ ᱞᱚᱥᱚᱫ ᱨᱮ ᱢᱮᱱᱟᱜ ᱠᱚ, ᱞᱚᱥᱚᱫ ᱦᱟᱹᱠᱩ ᱥᱟᱵ ᱨᱮᱭᱟᱜ ᱡᱩᱫᱟᱹ᱾ ᱛᱚ ᱟᱵᱚ ᱦᱚᱲ ᱦᱚᱯᱚᱱ ᱱᱚᱜᱼᱚᱭ ᱡᱮ ᱛᱤᱱᱟᱹᱜ ᱡᱩᱜᱽ ᱠᱷᱚᱱᱟᱜ ᱱᱩᱠᱩ ᱠᱚ ᱨᱤᱥᱟᱨᱪ ᱟᱠᱟᱫ ᱠᱚᱣᱟ, ᱱᱩᱠᱩ ᱠᱚ ᱱᱚᱣᱟ ᱠᱚ ᱵᱟᱵᱚᱫ ᱛᱮᱠᱚ ᱵᱟᱰᱟᱭ ᱠᱟᱫᱟ ᱠᱚ᱾ ᱟᱨ ᱵᱟᱰᱟᱭ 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 ᱛᱮ ᱚᱱᱟ ᱟᱵᱚ ᱥᱟᱢᱟᱝ ᱨᱮ ᱡᱟᱦᱟᱸᱴᱟᱜ ᱱᱤᱛᱚᱜ ᱵᱚᱱ ᱧᱟᱢᱮᱫ, ᱚᱱᱟ ᱫᱚ ᱩᱱᱠᱩᱣᱟᱜ ᱦᱟᱨᱚᱱ, ᱩᱱᱠᱩᱣᱟᱜ ᱩᱱᱟᱹᱜ ᱥᱮᱨᱢᱟ ᱨᱮᱱᱟᱜ ᱢᱤᱫᱴᱮᱱ ᱠᱚᱥᱴᱚ ᱨᱮᱱᱟᱜ ᱯᱷᱚᱞ ᱱᱤᱛᱚᱜ ᱵᱚᱱ ᱵᱷᱳᱜᱽ ᱮᱫᱟ᱾ ᱢᱤᱫᱴᱮᱱ ᱢᱟᱫ ᱫᱷᱟᱨ ᱨᱮᱢ ᱪᱟᱞᱟᱜ ᱠᱟᱱᱟ, ᱥᱚᱸᱜᱮ ᱥᱚᱸᱜᱮ ᱢᱟᱜ ᱠᱮᱫᱟᱢ, ᱵᱮᱱᱟᱣ ᱜᱚᱫ ᱠᱮᱫᱟᱢ, ᱛᱤᱨᱭᱳ ᱜᱮ ᱥᱟᱵ ᱢᱮ᱾ ᱛᱤᱨᱭᱳ ᱛᱤᱱᱟᱹᱜ ᱨᱚᱠᱚᱢᱟᱜ ᱨᱟᱹᱲ, ᱛᱤᱱᱟᱹᱜ ᱢᱚᱡᱽ ᱛᱤᱨᱭᱳ᱾ ᱱᱤᱛᱚᱜ ᱪᱟᱞᱟᱜ ᱠᱟᱱᱟ ᱵᱚᱱ, ᱢᱟᱜ ᱵᱚᱱ ᱢᱟᱜ ᱫᱟ, ᱛᱤᱨᱭᱳ ᱵᱚᱱ ᱚᱨᱚᱝ ᱫᱟ, ᱟᱹᱰᱤ ᱢᱚᱡᱽ ᱵᱚᱱ ᱨᱟᱹᱥᱠᱟᱹᱜ ᱠᱟᱱᱟ᱾ ᱢᱮᱱᱠᱷᱟᱱ ᱱᱚᱜᱼᱚ ᱱᱟ ᱵᱮᱱᱟᱣ ᱞᱟᱹᱜᱤᱫ ᱛᱤᱱᱟᱹᱜ ᱢᱟᱜ ᱪᱚᱠᱚ ᱢᱟᱜ ᱟᱠᱟᱫ, ᱛᱤᱱᱟᱹᱜ ᱦᱟᱱᱟ ᱱᱚᱣᱟ ᱠᱷᱚᱞ ᱪᱚᱠᱚ ᱚᱝ ᱵᱟᱲᱟᱣ ᱟᱠᱟᱫ᱾ ᱛᱚ ᱡᱟᱦᱟᱸᱧ ᱞᱟᱹᱭ ᱦᱚᱪᱚᱭᱮᱫᱟ, ᱚᱱᱟ ᱫᱚ ᱦᱩᱭᱩᱜ ᱠᱟᱱᱟ, ᱱᱚᱜᱼᱚ ᱱᱚᱣᱟ ᱠᱚ ᱡᱟᱦᱟᱸᱴᱟᱜ ᱞᱮ ᱫᱚᱦᱚ ᱠᱟᱫᱟ, ᱱᱚᱣᱟ ᱠᱚᱫᱚ ᱮᱠᱮᱱ ᱢᱤᱫᱴᱮᱱ ᱨᱟᱹᱯᱩᱫ ᱥᱮ ᱢᱟᱨᱮ ᱪᱮᱞᱟᱝ ᱥᱮ ᱴᱩᱠᱩᱡ, ᱱᱚᱣᱟ ᱫᱚ ᱵᱟᱝ ᱠᱟᱱᱟ᱾ ᱱᱚᱣᱟ ᱵᱷᱤᱛᱨᱤ ᱨᱮ ᱟᱵᱚᱨᱮᱱ ᱦᱟᱯᱲᱟᱢ ᱠᱚᱣᱟᱜ ᱢᱤᱫᱴᱮᱱ ᱥᱚ, ᱩᱱᱠᱩ ᱡᱤᱱᱤᱥ, ᱩᱱᱠᱩ ᱫᱤᱥᱟᱹ ᱠᱚ ᱟᱨ ᱩᱱᱠᱩᱣᱟᱜ ᱠᱟᱹᱢᱤ ᱠᱚᱵᱚᱱ ᱫᱤᱥᱟᱹ ᱤᱫᱤᱭᱟ᱾ ᱛᱚ ᱟᱨ ᱛᱚᱠᱷᱚᱱ ᱡᱚᱠᱷᱚᱱ ᱵᱚᱱ ᱫᱤᱥᱟᱹᱭᱟ, ᱛᱚᱠᱷᱚᱱ ᱟᱯᱱᱟᱨ ᱵᱷᱤᱛᱨᱤ ᱨᱮ ᱢᱤᱫᱴᱮᱱ ᱜᱚᱨᱚᱵᱽ ᱛᱮᱱᱟᱜ ᱛᱟᱵᱚᱱᱟ, ᱫᱟᱲᱮ ᱵᱚᱱ ᱧᱟᱢᱟ᱾ ᱟᱨ ᱱᱚᱜᱼᱚ ᱱᱚᱣᱟ ᱫᱤᱥᱟᱹ ᱡᱚᱠᱷᱚᱱ ᱡᱟᱦᱟᱸᱭ ᱡᱟᱹᱛᱟᱜ ᱟᱫᱚᱜᱼᱟ, ᱟᱯᱱᱟᱨᱟᱜ ᱡᱟᱹᱛ ᱪᱮᱛᱟᱱ ᱨᱮ, ᱟᱯᱱᱟᱨ ᱨᱮᱱ ᱦᱟᱯᱲᱟᱢ ᱠᱚᱣᱟᱜ ᱠᱟᱹᱢᱤ ᱪᱮᱛᱟᱱ ᱨᱮ ᱡᱚᱠᱷᱚᱱ ᱟᱠᱚᱣᱟᱜ ᱫᱚᱨᱚᱫ ᱪᱟᱵᱟᱜᱼᱟ ᱥᱮ ᱜᱚᱨᱚᱵᱽ ᱪᱟᱵᱟᱜᱼᱟ, ᱛᱚᱠᱷᱚᱱ ᱫᱚ ᱩᱱᱤ ᱫᱚ ᱪᱤᱠᱟᱹᱜᱼᱟ? ᱩᱱᱤ ᱫᱚ ᱟᱰᱮᱯᱟᱥᱮ ᱡᱟᱦᱟᱸᱴᱟᱜ ᱥᱚᱝᱥᱠᱨᱤᱛᱤ ᱢᱮᱱᱟᱜ, ᱵᱟᱝ, ᱡᱟᱦᱟᱸᱴᱟᱜ ᱵᱚᱞᱤᱣᱩᱰ ᱠᱟᱞᱪᱟᱨ ᱵᱚᱱ ᱢᱮᱛᱟᱜ ᱠᱟᱱᱟ, ᱦᱚᱞᱤᱣᱩᱰ ᱠᱟᱞᱪᱟᱨ ᱵᱚᱱ ᱢᱮᱛᱟᱜ ᱠᱟᱱᱟ, ᱱᱮᱛᱟᱨ ᱫᱚ ᱢᱳᱵᱟᱭᱤᱞ ᱠᱟᱞᱪᱟᱨ ᱵᱚᱱ ᱢᱮᱛᱟᱜ ᱠᱟᱱᱟ, ᱱᱮᱛᱟᱨ ᱥᱮᱞᱯᱷᱤ ᱠᱟᱞᱪᱟᱨ ᱵᱚᱱ ᱢᱮᱛᱟᱜ ᱠᱟᱱᱟ, ᱥᱮ ᱦᱚᱸᱜᱼᱚ ᱱᱚᱣᱟ ᱨᱮ ᱟᱵᱚᱣᱟᱜ ᱢᱚᱱ ᱫᱚ ᱪᱟᱞᱟᱜᱼᱟ᱾ ᱟᱫᱚ ᱵᱚᱱ ᱦᱩᱫᱤᱥᱟ, ᱱᱚᱣᱟ ᱜᱮ ᱵᱟᱥᱮ ᱵᱷᱟᱜᱮᱭᱟ, ᱫᱤᱠᱩᱣᱟᱜ ᱜᱮ ᱵᱷᱟᱜᱮᱭᱟ, ᱟᱞᱮᱭᱟᱜ ᱢᱟ ᱪᱮᱫ ᱦᱚᱸ ᱵᱟᱹᱱᱩᱜ᱾ ᱦᱟᱭ ᱦᱩᱛᱟᱥ, ᱩᱱᱠᱩᱣᱟᱜ ᱟᱹᱨᱤᱪᱟᱹᱞᱤ, ᱩᱱᱠᱩ ᱨᱮᱱ ᱵᱚᱸᱜᱟ ᱵᱩᱨᱩ, ᱩᱱᱠᱩᱣᱟᱜ ᱮᱱᱮᱡ ᱥᱮᱨᱮᱧ, ᱩᱱᱠᱩᱣᱟᱜ ᱦᱚᱨᱚᱜ ᱵᱟᱸᱫᱮ ᱜᱮ ᱟᱵᱚ ᱫᱚᱵᱚᱱ ᱟᱯᱱᱟᱨᱟ ᱟᱨ ᱩᱱᱠᱩᱣᱟᱜ ᱜᱮᱵᱚᱱ ᱛᱷᱟᱭᱚᱣᱟᱜᱼᱟ᱾ ᱟᱨ ᱟᱵᱚᱣᱟᱜ ᱠᱟᱛᱷᱟ ᱡᱚᱠᱷᱚᱱ ᱠᱚ ᱞᱟᱹᱭᱟ, ᱛᱚᱠᱷᱚᱱ ᱫᱚ ᱞᱟᱡᱟ ᱯᱟᱲᱟ ᱵᱚᱱ ᱟᱹᱭᱠᱟᱹᱣᱟ᱾ ᱧᱮᱞᱟᱵᱚᱱ ᱱᱟᱦᱟᱜ ᱠᱚᱲᱟ ᱠᱚ ᱥᱠᱩᱞ ᱠᱚᱞᱮᱡᱽ ᱠᱚᱨᱮ, ᱤᱧ ᱦᱚᱸ ᱠᱟᱹᱴᱤᱡ ᱡᱚᱠᱷᱚᱱᱤᱧ ᱛᱟᱦᱮᱸ ᱠᱟᱱᱟ, ᱛᱚᱠᱷᱚᱱ ᱦᱚᱸ ᱤᱧ ᱡᱚᱠᱷᱚᱱ ᱠᱚ ᱠᱩᱞᱤᱭᱤᱧᱟ, "ᱛᱩᱭ ᱥᱟᱱᱛᱟᱞ ᱠᱟᱱᱟᱢ?" ᱞᱟᱡᱟᱣ ᱤᱧ ᱟᱹᱭᱠᱟᱹᱣᱮᱫ ᱛᱟᱦᱮᱸᱜᱼᱟ᱾ ᱢᱮᱱᱮᱫ ᱛᱟᱦᱮᱸᱧ, "ᱦᱮᱸ, ᱩᱱᱠᱩ ᱫᱚ ᱛᱤᱱᱟᱹᱜ ᱠᱚ ᱞᱟᱦᱟᱣ ᱠᱟᱱᱟ, ᱛᱤᱱᱟᱹᱜ ᱠᱚ ᱪᱮᱫ ᱟᱠᱟᱫᱟ, ᱤᱧ ᱢᱟ ᱪᱮᱫ ᱦᱚᱸ ᱵᱟᱹᱧ ᱵᱟᱲᱟᱭ, ᱟᱞᱮᱭᱟᱜ ᱢᱟ ᱪᱮᱫ ᱦᱚᱸ ᱵᱟᱹᱱᱩᱜ ᱛᱟᱞᱮ᱾" ᱵᱟᱹᱧ ᱵᱟᱲᱟᱭ ᱠᱟᱱ ᱛᱟᱦᱮᱸᱜᱼᱟ ᱡᱮ ᱟᱯᱱᱟᱨᱟᱜ ᱩᱱᱟᱹᱜ ᱟᱸᱴ ᱢᱮᱱᱟᱜᱼᱟ᱾ ᱟᱫᱚ ᱡᱚᱠᱷᱚᱱ ᱵᱟᱹᱭ ᱵᱟᱹᱭ ᱛᱮᱧ ᱥᱮᱬᱟ ᱠᱮᱫᱟᱧ, ᱵᱩᱡᱷᱟᱹᱣ ᱠᱮᱫᱟ, ᱛᱚᱠᱷᱚᱱ ᱢᱚᱱᱮ ᱫᱟᱲᱮ ᱦᱮᱡ ᱮᱱᱟ, ᱟᱨᱮ, ᱢᱤᱫᱴᱮᱱ ᱫᱤᱠᱩ ᱮᱠᱮᱱ ᱵᱟᱝᱞᱟ ᱠᱚ ᱨᱚᱲ ᱮᱫᱟ ᱥᱮ ᱮᱠᱮᱱ ᱦᱤᱱᱫᱤ ᱠᱚ ᱨᱚᱲ ᱮᱫᱟ, ᱤᱧ ᱢᱟ ᱯᱩᱱᱭᱟ ᱵᱷᱟᱥᱟ ᱛᱮᱧ ᱨᱚᱲᱟ, ᱦᱤᱱᱫᱤ ᱦᱚᱸᱧ ᱨᱚᱲ ᱮᱫᱟ, ᱵᱟᱝᱞᱟ ᱦᱚᱸᱧ ᱨᱚᱲ ᱮᱫᱟ, ᱥᱟᱱᱛᱟᱲᱤ ᱦᱚᱸᱧ ᱨᱚᱲ ᱮᱫᱟ, ᱥᱟᱱᱟᱢᱟᱜ ᱤᱧᱟᱹᱜ ᱫᱟᱲᱮ ᱢᱟ ᱩᱱᱠᱩ ᱠᱷᱚᱱᱟᱜ ᱰᱷᱮᱨ ᱜᱮ᱾ ᱮᱱᱮᱡ ᱥᱮᱨᱮᱧ ᱛᱮ ᱛᱩᱢᱫᱟᱜ ᱴᱟᱢᱟᱠ ᱛᱤᱨᱭᱳ ᱵᱟᱱᱟᱢ ᱱᱚᱣᱟᱧ ᱵᱟᱲᱟᱭᱟ᱾ ᱛᱟᱨᱯᱚᱨ ᱤᱧ ᱫᱚᱝ, ᱥᱚᱨᱦᱟᱭ, ᱞᱟᱜᱽᱲᱮ, ᱜᱤᱞᱣᱟᱹᱨᱤ ᱥᱟᱱᱟᱢᱤᱧ ᱵᱟᱲᱟᱭᱟ᱾ ᱛᱟᱦᱞᱮ ᱩᱱᱠᱩ ᱠᱷᱚᱱᱟᱜ ᱤᱧ ᱫᱚ ᱚᱠᱟᱴᱟᱜ ᱤᱧ ᱠᱟᱹᱢᱤᱭᱟ, ᱚᱠᱟᱴᱟᱜ ᱤᱧ ᱠᱟᱹᱢᱛᱤ ᱜᱮᱭᱟ, ᱚᱠᱟᱴᱟᱜ ᱵᱟᱹᱱᱩᱜ ᱛᱤᱧᱟᱹ? ᱛᱚᱠᱷᱚᱱᱤᱧ ᱦᱩᱫᱤᱥ ᱫᱟ, ᱤᱧ ᱫᱚ ᱮᱴᱟᱜ ᱡᱟᱹᱛ ᱠᱷᱚᱱᱟᱜ ᱤᱧ ᱫᱚ ᱟᱹᱰᱤ ᱥᱚᱨᱚᱥᱟᱱ ᱟᱨ ᱵᱷᱟᱹᱜᱟᱱ ᱡᱟᱹᱛ ᱠᱟᱹᱱᱟᱹᱧ᱾ ᱠᱟᱨᱚᱱ ᱤᱧ ᱫᱚ ᱱᱩᱱᱟᱹᱜ ᱟᱸᱴᱤᱧ ᱵᱟᱰᱟᱭᱟ᱾ ᱟᱨ ᱱᱚᱜᱼᱚᱭ ᱡᱮ ᱢᱚᱱ ᱨᱮ ᱢᱤᱫᱴᱮᱱ ᱫᱟᱲᱮ ᱦᱤᱡᱩᱜ ᱠᱟᱱ, ᱱᱚᱜᱼᱚ ᱱᱚᱣᱟ ᱫᱟᱲᱮ ᱛᱮ ᱠᱤᱱᱛᱩ ᱤᱧ ᱫᱚ ᱵᱟᱡᱟᱨ ᱨᱮ ᱥᱮ ᱫᱤᱥᱚᱢ ᱨᱮ ᱥᱮ ᱡᱟᱦᱟᱸ ᱥᱮᱫ ᱜᱤᱧ ᱩᱰᱩᱠᱚᱜ ᱠᱟᱱ, ᱫᱤᱠᱩ ᱥᱟᱢᱟᱝ ᱨᱮ ᱢᱤᱫᱴᱮᱱ ᱜᱚᱨᱚᱵ ᱤᱧ ᱟᱹᱭᱠᱟᱹᱣ ᱮᱫᱟ᱾ ᱤᱝᱨᱮᱡᱤ ᱵᱟᱹᱧ ᱨᱚᱲ ᱫᱟᱲᱮᱭᱟᱜᱼᱟ, ᱠᱤᱱᱛᱩ ᱮᱱᱨᱮᱦᱚᱸ ᱢᱚᱱ ᱨᱮᱫᱚ ᱤᱧ ᱢᱮᱱᱟ ᱡᱮ ᱵᱟᱝ, ᱟᱢ ᱡᱟᱢ ᱵᱟᱲᱟᱭ, ᱟᱢᱟᱜ ᱟᱹᱨᱤᱪᱟᱹᱞᱤ ᱵᱷᱟᱜᱮ ᱜᱮᱭᱟ, ᱟᱢᱟᱜ ᱟᱢ ᱵᱟᱲᱟᱭᱟ, ᱠᱤᱱᱛᱩ ᱤᱧ ᱦᱚᱸ ᱤᱧᱟᱹᱜ ᱤᱧ ᱵᱟᱲᱟᱭᱟ ᱟᱨ ᱤᱧᱟᱹᱜ ᱦᱚᱸ ᱢᱤᱫᱴᱮᱱ ᱟᱹᱰᱤ ᱢᱟᱨᱟᱝ ᱵᱷᱟᱜᱮᱭᱟᱜ ᱡᱤᱱᱤᱥ ᱢᱮᱱᱟᱜ ᱛᱤᱧᱟᱹ᱾ ᱡᱟᱦᱟᱸᱭ ᱠᱚ ᱠᱩᱞᱤᱧᱟ, "ᱟᱯᱮᱭᱟᱜ ᱪᱮᱫ ᱢᱮᱱᱟᱜᱼᱟ?" ᱛᱚᱠᱷᱚᱱ ᱱᱚᱣᱟ ᱠᱚᱧ ᱨᱚᱲ ᱫᱟᱲᱮᱭᱟᱜ ᱠᱟᱱᱟ, ᱱᱚᱣᱟ ᱢᱮᱱᱟᱜ ᱛᱟᱞᱮᱭᱟ, ᱤᱧ ᱫᱚ ᱱᱚᱣᱟ ᱡᱟᱹᱛ ᱨᱮᱱ ᱦᱚᱲ ᱠᱟᱹᱱᱟᱹᱧ, ᱟᱞᱮ ᱨᱮᱱ ᱦᱟᱯᱲᱟᱢ ᱠᱚ ᱱᱚᱣᱟ ᱠᱚ ᱮᱢ ᱦᱚᱴᱚ ᱟᱠᱟᱫ ᱞᱮᱭᱟ᱾ ᱱᱚᱜᱼᱚᱭ ᱡᱮ ᱢᱟᱹᱡᱷᱤ ᱯᱟᱨᱜᱟᱱᱟ ᱵᱮᱵᱚᱥᱛᱷᱟ ᱛᱟᱵᱚᱱ ᱟᱵᱚᱣᱟᱜ ᱥᱚᱢᱟᱡᱽ ᱠᱚᱨᱮ, ᱥᱮ ᱟᱛᱳ ᱴᱚᱞᱟ ᱨᱮᱱᱟᱜ ᱯᱟᱹᱭᱥᱤ ᱠᱚ, ᱱᱚᱣᱟ ᱫᱚ ᱟᱵᱚ ᱫᱚ ᱵᱟᱵᱚ ᱵᱮᱱᱟᱣ ᱠᱟᱫᱟ, ᱟᱹᱜᱩ ᱠᱟᱫᱟ ᱵᱚᱱ᱾ ᱛᱚ ᱱᱚᱜᱼᱚ ᱱᱚᱣᱟ ᱟᱹᱨᱤᱪᱟᱹᱞᱤ ᱨᱮᱱᱟᱜ ᱠᱮᱴᱮᱡ ᱛᱮᱫ, ᱥᱮ ᱡᱟᱦᱟᱸᱴᱟᱜ ᱵᱚᱱ ᱢᱮᱛᱟᱜ ᱠᱟᱱᱟ ᱫᱟᱲᱮ ᱛᱮᱫ, ᱜᱤᱫᱽᱨᱟᱹ ᱠᱚ ᱡᱩᱫᱤ ᱵᱟᱠᱚ ᱵᱟᱰᱟᱭ ᱠᱷᱟᱡ, ᱧᱩᱛ ᱨᱮᱠᱚ ᱛᱟᱦᱮᱱ ᱠᱷᱟᱡ, ᱩᱱᱠᱩ ᱫᱚᱠᱚ ᱟᱫᱚᱜᱼᱟ᱾ ᱟᱨ ᱮᱴᱟᱜ ᱱᱚᱜᱼᱚᱭ ᱪᱟᱞᱟᱜ ᱠᱟᱱ ᱚᱱᱛᱮ ᱠᱚ ᱞᱟᱣᱮᱨᱚᱜᱼᱟ, ᱟᱨ ᱵᱟᱹᱭ ᱵᱟᱹᱭ ᱛᱮ ᱟᱹᱰᱤ ᱥᱟᱺᱜᱤᱧ ᱠᱚ ᱪᱟᱞᱟᱜᱼᱟ, ᱥᱟᱺᱜᱤᱧ ᱠᱚ ᱪᱟᱞᱟᱜᱼᱟ, ᱟᱨ ᱢᱤᱫ ᱫᱤᱱ ᱡᱮ ᱥᱟᱹᱨᱤᱜᱮ ᱟᱠᱚᱣᱟᱜ ᱛᱟᱦᱮᱸ ᱠᱟᱱ ᱚᱱᱟ ᱜᱮᱠᱚ ᱦᱤᱲᱤᱧᱟ᱾ ᱟᱫᱚ ᱱᱚᱣᱟ ᱠᱟᱱᱟ ᱢᱤᱫᱴᱮᱱ ᱱᱟᱦᱟᱜ ᱡᱩᱜᱽ ᱥᱮᱞᱮᱫ ᱡᱟᱦᱟᱸᱴᱟᱜ ᱵᱟᱹᱧ ᱢᱮᱱᱮᱫ ᱛᱟᱦᱮᱸᱜᱼᱟ ᱡᱮ ᱱᱟᱦᱟᱜ ᱡᱩᱜᱽ ᱨᱮ ᱩᱛᱱᱟᱹᱣ ᱨᱮ ᱪᱮᱫ ᱫᱟᱣ ᱮ ᱮᱢ ᱮᱫᱟ, ᱱᱚᱣᱟ ᱜᱮ ᱡᱮ ᱱᱚᱣᱟ ᱫᱟᱲᱮ ᱜᱤᱫᱽᱨᱟᱹ ᱠᱚ ᱦᱟᱨᱟᱜ ᱠᱟᱱ ᱵᱩᱨᱩᱜ ᱠᱟᱱ ᱜᱤᱫᱽᱨᱟᱹ ᱠᱚ ᱟᱠᱚᱣᱟᱜ ᱟᱹᱨᱤᱪᱟᱹᱞᱤ ᱵᱟᱵᱚᱛ ᱨᱮ ᱢᱤᱫᱴᱮᱱ ᱫᱟᱲᱮ ᱮᱢᱟ ᱠᱚ ᱞᱟᱹᱜᱤᱫ, ᱡᱟᱛᱮ ᱟᱠᱚ ᱥᱟᱢᱟᱝ ᱥᱮᱫ ᱱᱚᱜᱼᱚ ᱱᱚᱣᱟ ᱟᱫᱷᱩᱱᱤᱠ ᱥᱚᱢᱟᱡᱽ ᱨᱮ ᱥᱟᱢᱟᱝ ᱥᱮᱫ ᱠᱚ ᱟᱹᱰᱤ ᱜᱚᱨᱚᱵᱽ ᱥᱟᱞᱟᱜ ᱠᱚ ᱞᱟᱦᱟ ᱫᱟᱲᱮ, ᱱᱚᱜᱼᱚ ᱱᱟ ᱫᱟᱲᱮ ᱜᱮ ᱟᱞᱮ ᱮᱢ ᱞᱮ ᱠᱩᱨᱩᱢᱩᱴᱩᱭᱮᱫᱟ ᱱᱚᱰᱮ᱾